ᱥᱟᱱᱟᱢ ᱠᱚᱜᱮ ᱡᱤᱥᱩ ᱢᱟᱨᱟᱝ᱾ ᱮ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ ᱛᱤᱧ, ᱟᱯᱮ ᱥᱟᱱᱟᱢ ᱠᱚ ᱪᱮᱫ ᱞᱮᱠᱟ ᱢᱮᱱᱟᱜ ᱯᱮᱭᱟ? ᱤᱧ ᱟᱥᱚᱜ ᱠᱟᱱᱟ ᱤᱥᱥᱚᱨᱟᱜ ᱫᱟᱭᱟ ᱫᱩᱞᱟᱹᱲ ᱛᱮ ᱟᱯᱮ ᱫᱚ ᱡᱚᱛᱚ ᱠᱚᱜᱮ ᱱᱟᱯᱟᱭ ᱜᱮ ᱢᱮᱱᱟᱜ ᱯᱮᱭᱟ᱾ ᱛᱚᱵᱮ ᱯᱟᱨᱚᱢᱮᱱ ᱫᱤᱱ ᱞᱮᱠᱟᱜᱮ ᱛᱤᱦᱤᱧ ᱦᱚᱸ ᱟᱨ ᱢᱤᱫᱴᱮᱱ ᱵᱤᱱᱛᱤ ᱥᱮ ᱠᱚᱭ ᱡᱚᱝ ᱵᱚ ᱪᱮᱫᱟ᱾ ᱛᱚᱵᱮ ᱫᱮᱞᱟ ᱵᱚᱱ ᱮᱛᱚᱦᱚᱵᱟ᱾ ᱛᱤᱦᱤᱧ ᱫᱚ ᱵᱷᱚᱨᱥᱟ ᱠᱚᱭ ᱡᱚᱝ᱾ ᱚᱱᱟ ᱞᱟᱦᱟᱨᱮ ᱢᱤᱫ ᱵᱟᱨ ᱤᱥᱥᱚᱨᱟᱜ ᱠᱟᱛᱷᱟ ᱵᱚ ᱟᱸᱡᱚᱢᱟ᱾ ᱵᱟᱭᱵᱮᱞ ᱨᱮ ᱤᱥᱥᱚᱨ ᱟᱵᱚ ᱫᱚ ᱪᱮᱫ ᱮ ᱢᱮᱛᱟ ᱵᱚᱱ ᱠᱟᱱᱟ? ᱡᱚᱦᱚᱱᱟᱜ ᱵᱷᱟᱹᱜᱤ ᱥᱚᱢᱵᱟᱫ ᱨᱮ 16 ᱨᱮᱭᱟᱜ 24 ᱦᱟᱹᱴᱤᱧ ᱨᱮᱵᱚ ᱟᱸᱡᱚᱢᱟ, ᱤᱥᱥᱚᱨ ᱫᱚ ᱟᱵᱚ ᱪᱮᱫ ᱮ ᱢᱮᱛᱟ ᱵᱚᱱ ᱠᱟᱱᱟ᱾ ᱱᱤᱛ ᱦᱟᱹᱵᱤᱡ ᱤᱧ ᱧᱩᱛᱩᱢ ᱛᱮ ᱟᱯᱮ ᱫᱚ ᱪᱮᱫ ᱦᱚᱸ ᱵᱟᱯᱮ ᱠᱚᱭ ᱟᱠᱟᱫᱟ᱾ ᱠᱚᱭ ᱯᱮ ᱟᱨ ᱯᱮ ᱧᱟᱢᱟ, ᱟᱨ ᱡᱮᱢᱚᱱ ᱟᱯᱮᱭᱟᱜ ᱨᱟᱹᱥᱠᱟᱹ ᱫᱚ ᱯᱩᱨᱟᱹᱣ ᱦᱩᱭᱩᱜ ᱛᱟᱯᱮᱭᱟ᱾ ᱤᱥᱥᱚᱨ ᱫᱚ ᱟᱨᱦᱚᱸᱭ ᱢᱮᱛᱟ ᱵᱚᱱ ᱠᱟᱱᱟ, ᱢᱟᱛᱤᱭᱟᱜ ᱵᱷᱟᱹᱜᱤ ᱥᱚᱢᱵᱟᱫ ᱨᱮᱵᱚᱱ ᱟᱸᱡᱚᱢᱟ 6 ᱨᱮᱭᱟᱜ 33 ᱨᱮ, ᱡᱮ ᱤᱥᱥᱚᱨ ᱟᱵᱚ ᱪᱮᱫ ᱮ ᱢᱮᱛᱟ ᱵᱚᱱ ᱠᱟᱱᱟ᱾ ᱚᱱᱟᱛᱮ ᱢᱟᱲᱟᱝ ᱨᱮᱫᱚ ᱤᱥᱥᱚᱨᱟᱜ ᱨᱟᱡᱽ ᱟᱨ ᱫᱷᱚᱨᱚᱢ ᱵᱟᱲᱮ ᱥᱮᱸᱫᱽᱨᱟ ᱵᱟᱲᱟᱭ ᱯᱮ, ᱟᱨ ᱱᱚᱣᱟ ᱠᱚ ᱥᱟᱱᱟᱢ ᱫᱚᱯᱮ ᱮᱢ ᱡᱩᱴᱤᱡ ᱚᱪᱚᱜᱼᱟ᱾ ᱤᱱᱟᱹ ᱯᱚᱨᱮ ᱟᱨᱦᱚᱸ 34 ᱨᱮ ᱢᱮᱛᱟ ᱵᱚᱱ ᱠᱟᱱᱟ, ᱟᱫᱚ ᱜᱟᱯᱟ ᱞᱟᱹᱜᱤᱫ ᱟᱞᱚᱯᱮ ᱫᱟᱱᱫᱚᱜᱼᱟ᱾ ᱜᱟᱯᱟ ᱫᱤᱱ ᱫᱚ ᱮᱱᱛᱮ ᱟᱡ ᱵᱟᱵᱚᱫ ᱟᱡ ᱜᱮᱭ ᱫᱟᱱᱫᱚᱜᱼᱟ᱾ ᱛᱤᱦᱤᱧ ᱞᱟᱹᱜᱤᱫ ᱛᱤᱦᱤᱧ ᱨᱮᱭᱟᱜ ᱫᱟᱱᱫᱚᱜ ᱜᱮ ᱰᱷᱮᱨᱟ᱾ ᱧᱮᱞ ᱢᱮ, ᱤᱥᱥᱚᱨ ᱫᱚ ᱟᱢᱮ ᱢᱮᱛᱟᱢ ᱠᱟᱱᱟ, ᱠᱚᱭ ᱡᱚᱝ ᱢᱮ, ᱠᱚᱭ ᱡᱚᱝ ᱢᱮ᱾ ᱟᱵᱚ ᱞᱟᱹᱜᱤᱫ ᱛᱤᱱᱟᱹᱜ ᱫᱟᱭᱟ ᱟᱨ ᱫᱩᱞᱟᱹᱲ ᱯᱨᱚᱵᱷᱩ ᱟᱵᱚ ᱵᱟᱭᱵᱮᱞ ᱦᱚᱛᱮ ᱛᱮᱭ ᱞᱟᱹᱭ ᱥᱚᱫᱚᱨ ᱟᱵᱚᱱ ᱠᱟᱱᱟ᱾ ᱵᱷᱚᱨᱥᱟ ᱠᱚᱭ ᱡᱚᱝ᱾ ᱮ ᱤᱧᱨᱮᱱ ᱤᱥᱥᱚᱨ, ᱤᱧ ᱫᱚ ᱫᱨᱤᱲᱦᱚ ᱢᱚᱱᱛᱮᱧ ᱵᱷᱚᱨᱥᱟᱜ ᱠᱟᱱᱟ᱾ ᱡᱤᱥᱩ ᱠᱷᱨᱤᱥᱴᱟᱜ ᱯᱩᱱ ᱠᱚᱛᱮ ᱤᱧᱟᱹᱜ ᱠᱟᱹᱭ ᱤᱠᱟᱹ ᱟᱨ ᱱᱚᱣᱟ ᱯᱩᱨᱤ ᱨᱮ ᱞᱮᱜᱽ ᱞᱮᱠᱟᱧ ᱥᱮᱣᱟᱣᱟᱢᱟ ᱢᱮᱱᱛᱮ ᱥᱟᱹᱦᱟᱹᱭ᱾ ᱟᱨ ᱦᱟᱱᱟ ᱯᱩᱨᱤ ᱨᱮ ᱡᱟᱭᱡᱩᱜᱽ ᱥᱩᱠᱤᱧ ᱧᱟᱢᱟ᱾ ᱮᱱᱛᱮ ᱟᱢ ᱫᱚ ᱵᱤᱱ ᱢᱩᱪᱟᱹᱫ ᱫᱟᱭᱟᱣᱟᱱᱤᱡ ᱟᱨ ᱥᱤᱥᱤᱨᱡᱟᱹᱣᱤᱡ ᱠᱟᱱᱟᱢ, ᱟᱨ ᱟᱢᱟᱜ ᱜᱚᱜᱼᱟᱜ ᱠᱚᱢ ᱯᱩᱨᱟᱹᱣᱮᱫᱟ᱾ ᱱᱚᱣᱟ ᱞᱮᱠᱟᱱ ᱵᱷᱚᱨᱥᱟ ᱨᱮ ᱡᱤᱣᱤᱫᱚᱜ ᱟᱨ ᱜᱩᱡᱩᱜ ᱤᱧ ᱢᱮᱱ ᱡᱚᱝ ᱠᱟᱱᱟ᱾ ᱥᱟᱱᱟᱢ ᱫᱟᱲᱮᱭᱟᱱ ᱤᱥᱥᱚᱨ ᱵᱟᱵᱟᱭ ᱵᱷᱳᱨ ᱟᱯᱮ ᱢᱟ, ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾